ᱟᱫᱚ ᱵᱚᱞᱮ ᱯᱷᱳᱴᱳ ᱵᱟᱭ ᱧᱮᱞ ᱦᱚᱪᱚᱭᱮᱫᱮ ᱠᱟᱱᱟ, ᱟᱫᱚ ᱢᱮᱛᱟᱭ ᱠᱟᱱᱟ, "ᱵᱟᱢ ᱨᱚᱲ ᱠᱷᱟᱡ ᱫᱚ ᱱᱚᱣᱟ ᱯᱷᱳᱴᱳ ᱫᱚᱧ ᱩᱰᱟᱹᱣ ᱦᱚᱪᱚᱭ ᱛᱟᱢᱟ᱾" ᱵᱟᱹᱱᱩᱜᱼᱟ ᱟᱹᱞᱤᱧ ᱴᱷᱮᱱ᱾ ᱵᱞᱮᱠ ᱞᱤᱥᱴ ᱵᱚᱞᱮ᱾ ᱟᱫᱚ ᱵᱷᱟᱭᱨᱟᱞ, ᱟᱫᱚ ᱚᱱᱟ ᱤᱭᱟᱹᱛᱮ ᱵᱚᱞᱮ ᱱᱩᱭ ᱫᱚ ᱵᱚᱞᱮ ᱜᱟᱞᱢᱟᱨᱟᱣ ᱠᱟᱱ ᱜᱮᱭᱟ᱾ ᱡᱮᱢᱚᱱ ᱯᱷᱳᱴᱳ ᱫᱚ ᱟᱞᱚᱢ ᱚᱱᱠᱟᱭ ᱛᱤᱧᱟ, ᱤᱧ ᱜᱮ ᱚᱱᱠᱟᱭᱤᱧ ᱢᱮ᱾ ᱱᱚᱣᱟ ᱵᱷᱤᱰᱤᱭᱳ ᱯᱮ ᱧᱮᱞ ᱠᱮᱫ ᱞᱟᱦᱟᱛᱮ, ᱱᱚᱣᱟ ᱵᱷᱤᱰᱤᱭᱳ ᱨᱮᱫᱚ ᱡᱟᱦᱟᱸ ᱞᱮᱠᱟ ᱠᱚ ᱞᱟᱹᱭᱮᱫ ᱡᱮ ᱵᱟᱝᱟ ᱢᱤᱫ ᱟᱹᱛᱩ ᱨᱮ ᱢᱤᱫ ᱠᱟᱢᱟᱨ ᱠᱩᱲᱤ, ᱡᱟᱦᱟᱸᱭ ᱫᱚ ᱯᱮ ᱴᱷᱤᱠᱟᱹ ᱟᱠᱟᱫ ᱜᱮᱭᱟ, ᱟᱹᱰᱤ ᱜᱟᱱ ᱡᱟᱹᱥᱛᱤ ᱟᱹᱛᱩ ᱨᱮ ᱱᱚᱝᱠᱟ ᱢᱮᱱᱟᱜ ᱟᱠᱟᱫ ᱠᱚᱣᱟ ᱡᱮ ᱵᱟᱝᱟ ᱡᱟᱦᱟᱸᱭ ᱫᱚ ᱠᱟᱢᱟᱨ ᱦᱚᱸ ᱥᱟᱱᱛᱟᱲ ᱥᱟᱞᱟᱜ ᱢᱮᱥᱟ ᱠᱟᱛᱮ ᱢᱮᱱᱟᱜ ᱟᱠᱟᱫ ᱠᱚᱣᱟ, ᱥᱮ ᱡᱟᱦᱮᱨ ᱨᱮ ᱵᱚᱸᱜᱟ ᱵᱩᱨᱩᱜ ᱨᱮᱦᱚᱸ ᱠᱟᱢᱟᱨ ᱢᱮᱥᱟ ᱨᱮᱜᱮ ᱢᱮᱱᱟᱜ ᱟᱠᱟᱫ ᱠᱚᱣᱟ᱾ ᱛᱚ ᱟᱨ ᱱᱚᱣᱟ ᱵᱷᱤᱰᱤᱭᱳ ᱫᱚ ᱡᱟᱦᱟᱸ ᱧᱮᱞᱚᱜ ᱠᱟᱱᱟ, ᱱᱚᱣᱟ ᱫᱚ ᱦᱩᱭᱩᱜ ᱠᱟᱱᱟ ᱢᱟᱞᱫᱟ ᱨᱮᱱᱟᱜ᱾ ᱟᱨ ᱱᱚᱰᱮ ᱫᱚ ᱢᱤᱫᱴᱮᱡ ᱢᱩᱥᱞᱟᱹ ᱠᱚᱲᱟ ᱟᱨ ᱠᱟᱢᱟᱨ ᱵᱟᱹᱦᱩ ᱠᱩᱲᱤ ᱠᱚ ᱥᱟᱵ ᱟᱠᱟᱫ ᱠᱤᱱᱟ᱾ ᱟᱨ ᱠᱚ ᱥᱟᱵ ᱟᱠᱟᱫ ᱠᱤᱱ ᱛᱮ ᱱᱚᱰᱮ ᱢᱚᱬᱮ ᱦᱚᱲ ᱠᱚ ᱡᱟᱣᱨᱟ ᱟᱠᱟᱱ ᱛᱮᱠᱚ ᱞᱟᱹᱭᱮᱜᱼᱟ ᱡᱮ ᱵᱟᱝᱟ ᱱᱩᱭ ᱫᱚ ᱡᱟᱦᱟᱸᱭ ᱠᱩᱲᱤ ᱟᱡ ᱟᱭᱳ ᱠᱟᱱᱟᱭ ᱱᱟᱦᱟᱜ, ᱠᱩᱲᱤ ᱟᱡ ᱟᱭᱳ ᱦᱚᱸ ᱱᱚᱣᱟ ᱨᱮᱫᱚ ᱢᱟᱱᱮ ᱢᱮᱥᱟ ᱢᱮᱱᱟᱜ ᱟᱠᱟᱫᱮᱭᱟ᱾ ᱢᱮᱥᱟ ᱢᱮᱱᱟᱜ ᱟᱠᱟᱫᱮ ᱜᱮᱭᱟ ᱢᱮᱱᱛᱮ ᱫᱚ ᱱᱚᱝᱠᱟ, ᱡᱟᱦᱟᱸ ᱞᱮᱠᱟ ᱫᱚ ᱩᱱᱤ ᱢᱩᱥᱞᱟᱹ ᱠᱚᱲᱟ ᱫᱚ ᱱᱩᱠᱩ ᱚᱲᱟᱜ ᱮ ᱦᱮᱡ ᱵᱟᱲᱟᱜ ᱜᱮ ᱛᱟᱦᱮᱱ, ᱩᱱᱤ ᱵᱟᱹᱦᱩ ᱠᱩᱲᱤ ᱛᱟᱠᱚ ᱚᱲᱟᱜ, ᱥᱮ ᱩᱱᱤ ᱢᱟᱱᱮ ᱩᱱᱤ ᱠᱟᱢᱟᱨ ᱠᱩᱲᱤ ᱛᱟᱠᱚ ᱚᱲᱟᱜ ᱮ ᱦᱮᱡ ᱵᱟᱲᱟᱜ ᱜᱮ ᱛᱟᱦᱮᱱ᱾ ᱟᱨ ᱱᱚᱣᱟ ᱨᱮᱱᱟᱜ ᱵᱤᱨᱳᱫᱷ ᱵᱟᱠᱚ ᱡᱟᱛᱟᱣ ᱠᱟᱜᱼᱟ᱾ ᱟᱨ ᱱᱚᱣᱟ ᱵᱤᱪᱟᱹᱨ ᱨᱮᱫᱚ ᱱᱩᱭ ᱠᱟᱢᱟᱨ ᱠᱩᱲᱤ ᱞᱟᱹᱭᱮᱜᱼᱟᱭ ᱡᱮ ᱵᱟᱝᱟ ᱤᱧ ᱫᱚ ᱢᱟᱱᱮ ᱢᱳᱵᱟᱭᱤᱞ ᱨᱮ ᱡᱟᱦᱟᱸ ᱱᱟᱦᱟᱜ ᱯᱨᱟᱭᱵᱷᱮᱴ ᱫᱷᱟᱨᱟ ᱞᱤᱧ ᱯᱷᱳᱴᱳ ᱞᱮᱱ ᱛᱟᱦᱮᱱ, ᱚᱱᱟ ᱡᱤᱱᱤᱥ ᱫᱮᱠᱷᱟᱣ ᱟᱫᱮᱭᱟᱭ, ᱢᱮᱛᱟᱭ ᱠᱟᱱᱟᱭ, "ᱡᱩᱫᱤ ᱡᱟᱦᱟᱸ ᱨᱤᱞᱮᱥᱚᱱ ᱤᱧ ᱥᱟᱞᱟᱜ ᱢᱟᱲᱟᱝ ᱛᱟᱦᱮᱸ ᱠᱟᱱ ᱛᱟᱢᱟ, ᱚᱱᱟ ᱵᱟᱢ ᱠᱚᱱᱴᱤᱱᱤᱭᱩᱭᱟ, ᱚᱱᱟ ᱡᱩᱫᱤ ᱵᱟᱢ ᱠᱚᱱᱴᱤᱱᱤᱭᱩᱭᱟ, ᱮᱱᱠᱷᱟᱱ ᱫᱚ ᱱᱚᱣᱟ ᱵᱷᱤᱰᱤᱭᱳ ᱥᱮ ᱱᱚᱣᱟ ᱯᱷᱳᱴᱳ ᱛᱟᱢᱤᱧ ᱵᱷᱟᱭᱨᱟᱞ ᱛᱟᱢᱟ᱾" ᱟᱫᱚ ᱩᱱᱤ ᱢᱮᱛᱟ ᱫᱮᱭᱟᱭ ᱡᱮ ᱵᱟᱝᱟ, "ᱪᱮᱫᱟᱜ ᱱᱚᱣᱟ ᱫᱚᱢ ᱵᱷᱟᱭᱨᱟᱞ ᱛᱤᱧᱟ? ᱛᱟᱦᱚᱞᱮ ᱠᱷᱟᱱ ᱫᱚ ᱡᱟᱦᱟᱸ ᱥᱟᱹᱜᱟᱹᱭ ᱛᱟᱦᱮᱸ ᱠᱟᱱ ᱛᱟᱞᱟᱝᱟ, ᱚᱱᱟ ᱥᱟᱹᱜᱟᱹᱭ ᱜᱮᱞᱟᱝ ᱫᱚᱦᱚ ᱨᱩᱣᱟᱹᱲᱟ᱾" ᱟᱨ ᱱᱚᱝᱠᱟ ᱛᱮ ᱦᱟᱸᱜ ᱚᱱᱟ ᱟᱹᱛᱩ ᱨᱤᱱ ᱦᱚᱲ ᱠᱚ ᱥᱟᱵ ᱟᱠᱟᱫ ᱠᱤᱱᱟ ᱠᱚ᱾ ᱟᱫᱚ ᱱᱚᱣᱟ ᱨᱮᱫᱚ ᱧᱮᱞ ᱟᱠᱟᱱᱟ, ᱡᱮᱢᱚᱱ ᱠᱤᱪᱷᱩ ᱫᱤᱱ ᱢᱟᱲᱟᱝ ᱜᱮ ᱢᱤᱫᱴᱤᱡ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ ᱡᱮ ᱛᱟᱡᱽ ᱦᱩᱥᱮᱱ ᱨᱤᱱᱤᱡ ᱢᱤᱫᱴᱤᱡ ᱟᱵᱚ ᱥᱟᱱᱛᱟᱲ ᱠᱩᱲᱤ ᱜᱮ, ᱡᱷᱟᱲᱠᱷᱚᱸᱰ ᱨᱤᱱᱤᱡ ᱜᱮ, ᱩᱱᱤ ᱦᱚᱸ ᱱᱚᱝᱠᱟ ᱜᱮ ᱟᱠᱚ ᱚᱲᱟᱜ ᱨᱮ ᱥᱮᱱ ᱠᱟᱛᱮ ᱦᱚᱨᱚ ᱵᱚᱨᱚᱭᱮᱫ ᱠᱚ ᱛᱟᱦᱮᱱᱟ᱾ ᱛᱚ ᱱᱩᱠᱩ ᱢᱩᱥᱞᱟᱹ ᱫᱚ ᱢᱟᱱᱮ ᱪᱮᱫ, ᱢᱩᱥᱞᱟᱹ ᱨᱮᱫᱚ ᱠᱩᱲᱤ ᱵᱟᱹᱱᱩᱜ ᱠᱟᱜ ᱠᱚᱣᱟ ᱥᱮ ᱢᱩᱥᱞᱟᱹ ᱨᱮᱫᱚ ᱢᱩᱥᱞᱟᱹ ᱠᱩᱲᱤ ᱥᱟᱞᱟᱜ ᱫᱚ ᱱᱩᱠᱩ ᱫᱚ ᱥᱟᱹᱜᱟᱹᱭ ᱵᱟᱭ ᱫᱚᱦᱚ ᱥᱟᱱᱟᱭᱮᱫ ᱠᱚᱣᱟ? ᱛᱚ ᱠᱟᱛᱷᱟ ᱫᱚ ᱚᱱᱟ ᱫᱚ ᱵᱟᱝ ᱠᱟᱱᱟ᱾ ᱠᱟᱛᱷᱟ ᱫᱚ ᱱᱚᱣᱟ ᱠᱟᱱᱟ ᱡᱮ ᱵᱟᱝᱟ ᱱᱩᱠᱩ ᱫᱚ ᱡᱟᱦᱟᱸ ᱨᱮ ᱵᱟᱝ ᱡᱟᱦᱟᱸ ᱨᱮ ᱟᱹᱫᱤᱵᱟᱹᱥᱤ ᱛᱚᱵᱠᱟ ᱨᱤᱱ ᱦᱚᱲ ᱠᱚ ᱴᱟᱨᱜᱮᱴᱮᱫ ᱠᱚᱣᱟ ᱠᱚ᱾ ᱴᱟᱨᱜᱮᱴᱮᱫ ᱠᱚᱣᱟ ᱠᱚ ᱢᱟᱱᱮ ᱡᱩᱫᱤ ᱡᱟᱦᱟᱸ ᱞᱮᱠᱟ ᱡᱩᱫᱤ ᱟᱢ ᱤᱧᱟᱹᱜ ᱫᱩᱞᱟᱹᱲ ᱡᱟᱞᱟᱢ ᱨᱮ ᱦᱟᱸᱜ ᱡᱟᱦᱟᱸ ᱫᱚ ᱵᱟᱢ ᱯᱷᱟᱸᱥᱟᱣ ᱞᱮᱱᱟ, ᱟᱨ ᱫᱩᱞᱟᱹᱲ ᱡᱟᱞᱟᱢ ᱧᱩᱛᱩᱢ ᱛᱮ ᱢᱤᱫᱴᱤᱡ ᱡᱟᱦᱟᱸ ᱫᱚ ᱥᱮᱠᱥ ᱵᱚᱱ ᱢᱮᱛᱟᱜ ᱠᱟᱱᱟ, ᱥᱮᱠᱥ ᱟᱹᱧ ᱟᱢ ᱥᱟᱞᱟᱜ, ᱯᱞᱟᱥ ᱚᱱᱟᱛᱮ ᱢᱚᱱᱮ ᱵᱷᱟᱜᱟᱣᱮᱱ ᱛᱤᱧ ᱠᱷᱟᱱᱤᱧ ᱵᱟᱹᱜᱤ ᱦᱚᱸᱧ ᱫᱟᱲᱮᱭᱟᱢᱟ, ᱟᱨ ᱡᱩᱫᱤ ᱥᱮᱥ ᱤᱧ ᱯᱨᱚᱯᱷᱤᱴ ᱫᱷᱟᱨᱟᱧ ᱵᱩᱡᱷᱟᱹᱣ ᱠᱷᱟᱱ ᱫᱚ, ᱛᱚ ᱟᱢ ᱥᱟᱞᱟᱜ ᱤᱧ ᱵᱟᱯᱞᱟᱜ ᱟᱹᱧ, ᱟᱨ ᱚᱱᱟ ᱦᱚᱸ ᱤᱧᱟᱹᱜ ᱯᱨᱚᱯᱷᱤᱴ ᱧᱮᱞ ᱠᱟᱛᱮᱱ᱾ ᱟᱨ ᱱᱚᱝᱠᱟ ᱫᱚ ᱱᱤᱛᱚᱜ ᱠᱷᱚᱱ ᱫᱚ ᱵᱟᱝᱟ, ᱟᱹᱰᱤ ᱢᱟᱲᱟᱝ ᱠᱷᱚᱱᱟᱜ ᱦᱩᱭᱩᱜ ᱠᱟᱱᱟ ᱟᱨ ᱱᱤᱛᱚᱜ ᱦᱚᱸ ᱦᱩᱭᱩᱜ ᱠᱟᱱ ᱜᱮᱭᱟ᱾ ᱟᱨ ᱱᱚᱣᱟ ᱨᱮᱫᱚ ᱡᱟᱦᱟᱸ ᱨᱮ ᱵᱟᱝ ᱡᱟᱦᱟᱸ ᱨᱮ ᱧᱮᱞᱚᱜ ᱠᱟᱱᱟ ᱡᱮ ᱵᱟᱝ, ᱱᱚᱣᱟ ᱨᱮᱫᱚ ᱡᱟᱦᱟᱸᱭ ᱚᱲᱟᱜ ᱨᱮ ᱥᱮ ᱡᱟᱦᱟᱸᱭ ᱠᱩᱲᱤ ᱠᱚᱠᱚ ᱱᱚᱝᱠᱟᱭᱮᱫᱼᱟ ᱱᱚᱣᱟ ᱡᱤᱱᱤᱥ, ᱩᱱᱠᱩ ᱚᱲᱟᱜ ᱨᱤᱱ ᱦᱚᱲ ᱦᱚᱸ ᱪᱷᱩᱴ ᱠᱚ ᱮᱢᱟ ᱠᱚ ᱠᱟᱱ ᱜᱮᱭᱟ ᱠᱚ᱾ ᱪᱷᱩᱴ ᱠᱚ ᱮᱢᱟ ᱠᱚ ᱠᱟᱱᱟ ᱢᱮᱱᱛᱮ ᱫᱚ, ᱱᱚᱣᱟ ᱠᱷᱚᱵᱚᱨ ᱡᱟᱦᱟᱸ ᱞᱮᱠᱟ ᱧᱮᱞ ᱮᱱᱟ ᱡᱮ ᱵᱟᱝᱟ, ᱱᱚᱣᱟ ᱠᱷᱚᱵᱚᱨ ᱨᱮᱫᱚ ᱩᱱᱤ ᱵᱟᱹᱦᱩ ᱠᱩᱲᱤ ᱱᱟᱦᱟᱜ ᱡᱟᱦᱟᱸᱭ ᱠᱟᱱᱟᱭ ᱥᱮ ᱠᱟᱢᱟᱨ ᱠᱩᱲᱤ ᱡᱟᱦᱟᱸᱭ ᱠᱟᱱᱟᱭ ᱱᱟᱦᱟᱜ, ᱩᱱᱤ ᱟᱡ ᱟᱭᱳ ᱦᱚᱸ ᱡᱚᱛᱚᱱᱟᱜ ᱮ ᱵᱟᱲᱟᱭ ᱜᱮᱭᱟ, ᱡᱚᱵᱠᱤ ᱩᱱᱤ ᱠᱚᱲᱟ ᱟᱠᱚ ᱚᱲᱟᱜ ᱦᱮᱡ ᱠᱟᱛᱮ ᱦᱚᱸ ᱢᱟᱱᱮ ᱱᱚᱣᱟ ᱡᱤᱱᱤᱥ ᱠᱚ ᱡᱟᱦᱟᱸ ᱦᱩᱭᱩᱜ ᱠᱟᱱ ᱛᱟᱦᱮᱱ ᱢᱟᱲᱟᱝ ᱠᱷᱚᱱᱟᱜ, ᱚᱱᱟ ᱦᱩᱭ ᱦᱚᱪᱚ ᱟᱠᱟᱫ ᱜᱮᱭᱟᱭ᱾ ᱮᱱᱠᱷᱟᱱ ᱫᱚ ᱢᱟᱱᱮ ᱱᱚᱣᱟ ᱨᱮᱫᱚ ᱡᱟᱦᱟᱸ ᱨᱮ ᱵᱟᱝ ᱡᱟᱦᱟᱸ ᱨᱮ ᱧᱮᱞᱚᱜ ᱠᱟᱱᱟ, ᱡᱮᱢᱚᱱ ᱛᱟᱡᱽ ᱦᱩᱥᱮᱱᱟᱜ ᱢᱮᱴᱟᱨ ᱨᱮ ᱱᱚᱣᱟ ᱱᱚᱝᱠᱟᱱ ᱡᱤᱱᱤᱥ ᱫᱚ, ᱡᱮ ᱱᱚᱣᱟ ᱨᱮᱫᱚ ᱚᱲᱟᱜ ᱦᱚᱲ ᱦᱚᱸ ᱪᱷᱩᱴ ᱠᱚ ᱮᱢᱟ ᱟᱠᱚ ᱠᱟᱱ ᱜᱮᱛᱮ, ᱢᱟᱱᱮ ᱠᱩᱲᱤ ᱠᱚ ᱱᱚᱝᱠᱟᱜ ᱠᱟᱱᱟ ᱡᱮ ᱵᱟᱝᱟ ᱠᱩᱲᱤᱭᱟᱜ ᱥᱩᱢᱩᱝ ᱫᱚ ᱫᱚᱥ ᱵᱟᱹᱱᱩᱜ ᱠᱚᱣᱟ᱾ ᱟᱨ ᱡᱩᱫᱤ ᱠᱩᱲᱤᱭᱟᱜ ᱥᱩᱢᱩᱝ ᱫᱚᱥ ᱛᱟᱦᱮᱸ ᱠᱚᱜ ᱠᱷᱟᱱ ᱫᱚ ᱚᱲᱟᱜ ᱪᱤᱠᱟᱹ ᱦᱮᱡ ᱠᱟᱛᱮ ᱱᱚᱣᱟ ᱡᱤᱱᱤᱥ ᱩᱱᱤ ᱠᱟᱹᱢᱤ ᱫᱟᱲᱮᱭᱟᱜᱼᱟᱭ ᱥᱮ ᱚᱲᱟᱜ ᱦᱚᱲ ᱫᱚ ᱱᱚᱣᱟ ᱨᱮ ᱟᱯᱚᱛᱛᱤ ᱪᱮᱫᱟᱜ ᱵᱟᱠᱚ ᱡᱟᱛᱟᱣᱮᱜᱼᱟ? ᱛᱚ ᱱᱚᱣᱟ ᱠᱚ ᱵᱟᱵᱚᱫ ᱛᱮᱜᱮ ᱵᱚᱱ ᱠᱟᱛᱷᱟᱜᱼᱟ ᱛᱮᱦᱮᱧᱟᱜ ᱫᱚ, ᱱᱚᱣᱟ ᱡᱟᱦᱟᱸ ᱢᱟᱞᱫᱟ ᱨᱮᱱᱟᱜ ᱵᱷᱤᱰᱤᱭᱳ ᱧᱮᱞᱚᱜ ᱠᱟᱱᱟ᱾ ᱛᱚ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ, ᱤᱱᱟᱹ ᱯᱚᱨᱮ ᱵᱚᱱ ᱠᱟᱛᱷᱟᱜᱼᱟ ᱦᱟᱸᱜ ᱢᱟᱲᱟᱝ ᱥᱮᱱ᱾ ᱪᱮᱫ ᱮ ᱞᱟᱹᱭ ᱠᱮᱫᱟ ᱟᱸᱡᱚᱢ ᱢᱮ᱾ ᱱᱩᱭ ᱫᱚ ᱟᱡ ᱡᱟᱶᱟᱭ ᱠᱷᱟᱛᱟ ᱨᱮ ᱯᱚᱭᱥᱟᱭ ᱠᱩᱞ ᱟᱠᱟᱫ ᱢᱮᱱᱛᱮ ᱪᱟᱞᱟᱣ ᱞᱮᱱᱟᱭ ᱢᱟᱱᱰᱨᱩ᱾ ᱠᱩᱲᱤ, ᱩᱱᱤ ᱠᱩᱲᱤ, ᱠᱩᱲᱤ, ᱦᱳᱭ᱾ ᱦᱮᱸ, ᱠᱩᱲᱤ᱾ ᱟᱫᱚ ᱢᱟᱱᱰᱨᱩᱭ ᱪᱟᱞᱟᱣ ᱞᱮᱱᱟ, ᱟᱫᱚ ᱯᱚᱭᱥᱟ ᱠᱷᱟᱛᱟ ᱨᱮ ᱵᱟᱭ ᱧᱟᱢ ᱞᱮᱫᱟ᱾ ᱟᱫᱚ ᱱᱩᱠᱤᱱ ᱠᱤᱱ ᱧᱟᱯᱟᱢ ᱱᱟ᱾ ᱟᱸᱡᱚᱢ ᱞᱮ ᱢᱮᱱᱛᱮ᱾ ᱦᱟᱯᱳᱭ, ᱦᱟᱯᱳᱭ᱾ ᱛᱟᱦᱞᱮ ᱵᱟᱛ ᱟᱸᱡᱚᱢ ᱞᱮᱢ᱾ ᱟᱫᱚ ᱵᱟᱭ ᱧᱟᱢ, ᱯᱚᱭᱥᱟ ᱵᱟᱭ ᱪᱷᱟᱰᱟᱣ ᱞᱮᱫᱟ, ᱵᱟᱭ ᱧᱟᱢ ᱞᱮᱫᱟ, ᱱᱩᱭᱮ ᱧᱟᱢ ᱠᱮᱫᱮᱭᱟ, ᱟᱫᱚ ᱱᱩᱭᱮ ᱟᱹᱜᱩ ᱠᱮᱫᱮᱭᱟ ᱚᱲᱟᱜ ᱛᱮ᱾ ᱪᱟᱯᱚ ᱚᱨ ᱞᱟᱹᱜᱤᱫ? ᱦᱮᱸ, ᱡᱟᱹᱱᱤᱡ ᱟᱸᱡᱚᱢ᱾ ᱟᱫᱚ ᱵᱟᱭ ᱧᱟᱢ ᱞᱮᱫᱮ ᱠᱷᱟᱡ ᱱᱚᱰᱮ ᱚᱲᱟᱜ ᱠᱤᱱ ᱦᱮᱡ ᱮᱱᱟ᱾ ᱟᱫᱚ ᱚᱲᱟᱜ ᱨᱮ ᱦᱮᱡ ᱠᱟᱛᱮ ᱫᱚ ᱯᱷᱳᱴᱳᱭ ᱧᱮᱞ ᱦᱚᱪᱚᱭᱮᱫᱮᱭᱟ, ᱵᱟᱹᱲᱤᱡ ᱵᱟᱹᱲᱤᱡ ᱯᱷᱳᱴᱳ᱾ ᱟᱹᱠᱤᱱᱟᱜ ᱢᱚᱡᱽ ᱵᱟᱹᱲᱤᱡ ᱯᱷᱳᱴᱳ᱾ ᱪᱮᱫ ᱞᱮᱠᱟ ᱯᱷᱳᱴᱳ? ᱟᱫᱚ ᱵᱚᱞᱮ ᱯᱷᱳᱴᱳ ᱵᱟᱭ ᱧᱮᱞ ᱦᱚᱪᱚᱭᱮᱫᱮ ᱠᱟᱱᱟ, ᱟᱫᱚ ᱢᱮᱛᱟᱭ ᱠᱟᱱᱟ, "ᱵᱟᱢ ᱨᱚᱲ ᱠᱷᱟᱡ ᱫᱚ ᱱᱚᱣᱟ ᱯᱷᱳᱴᱳ ᱫᱚᱧ ᱩᱰᱟᱹᱣ ᱦᱚᱪᱚᱭ ᱛᱟᱢᱟ᱾" ᱟᱫᱚ ᱵᱟᱭᱨᱮ ᱞᱟᱦᱟ, ᱟᱫᱚ ᱚᱱᱟ ᱤᱭᱟᱹᱛᱮ ᱵᱚᱞᱮ ᱱᱩᱭ ᱫᱚ ᱵᱚᱞᱮ ᱜᱟᱞᱢᱟᱨᱟᱣ ᱠᱟᱱ ᱜᱮᱭᱟ᱾ ᱡᱮᱢᱚᱱ ᱯᱷᱳᱴᱳ ᱫᱚ ᱟᱞᱚᱢ ᱚᱱᱠᱟᱭ ᱛᱤᱧᱟ, ᱤᱧ ᱜᱮ ᱚᱱᱠᱟᱭᱤᱧ ᱢᱮ᱾ ᱯᱷᱳᱴᱳ ᱨᱮᱫᱚ ᱵᱟᱭ ᱵᱚᱛᱚᱨ ᱮᱫᱟ, ᱟᱡ ᱮ ᱵᱚᱛᱚᱨ ᱮᱱᱟ᱾ ᱟᱪᱪᱷᱟ, ᱴᱷᱤᱠ ᱜᱮᱭᱟ᱾ ᱤᱥᱠᱮ ᱵᱟᱫ ᱫᱚ ᱱᱚᱰᱮ ᱦᱮᱡ ᱠᱟᱛᱮ ᱫᱚ ᱱᱩᱭ ᱫᱚ ᱵᱚᱞᱮ ᱪᱟᱹᱣᱠᱤ ᱨᱮ ᱜᱤᱛᱤᱡ ᱠᱟᱱᱟ, ᱱᱩᱭ ᱫᱚ ᱦᱟᱱᱟ ᱟᱲᱮ ᱨᱮ, ᱟᱨ ᱟᱡ ᱜᱚᱜᱚ ᱫᱚ ᱱᱟᱣᱟ ᱟᱲᱮ ᱨᱮ᱾ ᱟᱨ ᱤᱱᱟᱹ ᱠᱟᱛᱮ ᱫᱚ ᱩᱱᱠᱩ ᱚᱠᱚᱭ ᱠᱚ ᱥᱟᱥᱟᱵ ᱠᱚ ᱦᱮᱡ ᱮᱱ, ᱩᱱᱠᱩ ᱯᱮᱲᱟ ᱫᱟᱜ ᱮ ᱛᱟᱝ ᱟᱫ ᱠᱚᱣᱟ ᱟᱨ ᱵᱚᱞᱮ ᱠᱚ ᱥᱟᱵ ᱠᱮᱫᱮᱭᱟ᱾ ᱛᱚ ᱠᱚᱲᱟ ᱵᱚᱱ ᱠᱩᱞᱤᱭᱟ, ᱠᱚᱲᱟ ᱠᱟᱛᱷᱟ ᱵᱚᱱ ᱟᱸᱡᱚᱢ ᱞᱮᱜᱮ᱾ ᱠᱚᱲᱟ ᱵᱮᱭᱟᱢ ᱵᱟᱝ ᱡᱩᱨᱤ ᱞᱮᱱ ᱛᱟᱹᱠᱤᱱᱟ᱾ ᱱᱚᱣᱟ ᱤᱭᱟᱹᱛᱮ ᱵᱮᱭᱟᱱ ᱵᱟᱝ ᱡᱩᱨᱤ ᱞᱮᱱ ᱛᱟᱹᱠᱤᱱᱟ᱾ ᱠᱩᱲᱤ ᱢᱮᱱᱫᱟ, "ᱦᱟᱢ ᱛᱚ ᱢᱟᱱᱰᱨᱳ ᱥᱮ ᱪᱟᱞᱮ ᱟᱭᱮ ᱜᱷᱟᱨ", ᱠᱩᱲᱤᱭᱟᱜ ᱵᱮᱭᱟᱱ᱾ ᱟᱨ ᱠᱚᱲᱟ ᱵᱮᱭᱟᱱ ᱫᱚ ᱠᱟᱱᱟ, "ᱦᱟᱢ ᱟᱯᱱᱟ ᱜᱷᱟᱨ ᱥᱮ ᱰᱟᱭᱨᱮᱠᱴ ᱪᱟᱞᱮ ᱟᱭᱮ, ᱢᱟᱢᱤ ᱵᱷᱤ ᱯᱷᱳᱱ ᱠᱤᱭᱟ, ᱞᱟᱲᱠᱤ ᱵᱷᱤ ᱯᱷᱳᱱ ᱠᱤᱭᱟ, ᱫᱳᱱᱳ ᱠᱟ ᱯᱷᱳᱱ ᱥᱮ ᱦᱟᱢ ᱪᱟᱞᱮ ᱟᱭᱮ᱾" ᱛᱚ ᱞᱟᱲᱠᱤ ᱡᱷᱩᱴ ᱵᱳᱞᱮ? ᱞᱟᱲᱠᱤ ᱡᱷᱩᱴ ᱵᱳᱞᱟ ᱦᱮ ᱠᱤ ᱱᱟᱦᱤ ᱵᱳᱞᱟ? ᱨᱚᱲ ᱟᱸᱡᱚᱢ ᱯᱮ, ᱦᱳᱭ᱾ ᱟᱡ ᱜᱚᱜᱚ ᱫᱚ ᱵᱚᱞᱮ ᱢᱮᱱᱫᱟᱭ, "ᱨᱩᱣᱟᱹᱜ ᱠᱟᱱᱟ, ᱵᱟᱹᱧ ᱵᱮᱨᱮᱫ ᱫᱟᱲᱮᱭᱟᱜ ᱠᱟᱱᱟ᱾" ᱟᱫᱚ ᱵᱟᱡᱟᱨ ᱛᱮᱞᱤᱧ ᱪᱟᱞᱟᱣ ᱞᱮᱱᱟ, ᱟᱫᱚᱞᱤᱧ ᱯᱷᱳᱱ ᱟᱫᱮᱭᱟ᱾ ᱯᱷᱳᱱ ᱫᱚᱠᱤᱱ ᱯᱷᱳᱱ ᱠᱟᱣᱫᱮ ᱜᱮᱭᱟ ᱵᱚᱞᱮ, ᱱᱩᱭ ᱵᱚᱞᱮ᱾ ᱟᱪᱪᱷᱟ, ᱩᱱᱟᱹᱜ ᱢᱟᱨᱟᱝ ᱨᱟᱝᱢᱟᱹᱛᱤᱭᱟᱹ ᱪᱷᱳᱲ ᱠᱟᱛᱮ ᱛᱮᱦᱮᱧ ᱢᱮᱝᱜᱷᱤ ᱨᱮᱱ ᱮᱠ ᱫᱚᱥᱨᱟ ᱠᱟᱥᱴ ᱮᱴᱟᱜ ᱡᱟᱹᱛ ᱠᱚᱲᱟᱢ ᱵᱚᱞᱟᱣᱫᱮ ᱠᱟᱱᱟ ᱯᱷᱳᱱ ᱛᱮ, ᱟᱢᱟᱜ ᱨᱩᱣᱟᱹ ᱦᱟᱹᱥᱩ ᱧᱮᱞ ᱞᱟᱹᱜᱤᱫ, ᱱᱚᱣᱟ ᱫᱚ ᱛᱤᱱᱟᱹᱜ ᱦᱟᱹᱵᱤᱡ ᱥᱟᱪᱟᱭ ᱢᱚᱡᱟ? ᱵᱟᱝ ᱭᱟ, ᱯᱚᱭᱥᱟ ᱵᱟᱹᱱᱩᱜᱼᱟ᱾ ᱟᱢ ᱫᱚ ᱟᱞᱚᱢ ᱨᱚᱲᱟ, ᱟᱢ ᱜᱚᱜᱚᱣᱟᱜ ᱥᱚᱣᱟᱞ ᱤᱧ ᱠᱩᱞᱤ ᱠᱮᱫᱟ᱾ ᱢᱟᱱᱮ ᱟᱢ ᱩᱱᱟᱹᱜ ᱢᱟᱨᱟᱝ ᱨᱟᱝᱢᱟᱹᱴᱤᱭᱟᱹ ᱟᱛᱳ ᱨᱮ ᱟᱭᱳ ᱦᱚᱲ, ᱵᱟᱵᱟ ᱦᱚᱲ, ᱠᱚᱲᱟ ᱜᱤᱫᱽᱨᱟᱹ, ᱠᱩᱲᱤ ᱜᱤᱫᱽᱨᱟᱹ, ᱠᱚᱲᱟ ᱜᱤᱫᱽᱨᱟᱹ, ᱦᱟᱲᱟᱢ ᱦᱚᱲ, ᱵᱩᱲᱦᱤ ᱟᱭᱳ ᱦᱚᱲ, ᱵᱩᱲᱦᱤ ᱧᱚᱜ ᱠᱚ ᱟᱭᱢᱟ ᱰᱷᱮᱨ ᱟᱵᱚ ᱟᱛᱳ ᱨᱮ ᱢᱮᱱᱟᱜ ᱠᱚᱣᱟ᱾ ᱢᱮᱱᱠᱷᱟᱱ ᱟᱵᱚ ᱟᱛᱳ ᱨᱮᱱ ᱨᱤᱞᱮᱥᱚᱱ ᱪᱷᱳᱲ ᱠᱟᱛᱮ ᱢᱤᱫᱴᱮᱡ ᱫᱚᱥᱨᱟ ᱠᱟᱥᱴ ᱞᱟᱜᱟᱣ ᱡᱚᱲᱟᱣ ᱠᱟᱛᱮ ᱟᱢ ᱱᱩᱭᱮᱢ ᱦᱚᱦᱚᱣᱟᱭ ᱠᱟᱱᱟ, ᱟᱢᱨᱮᱱ ᱠᱩᱲᱤ ᱥᱚᱸᱜᱮ ᱮᱢ ᱛᱚᱨᱡᱚᱢᱟᱭᱮᱫᱮ ᱠᱟᱱᱟ, ᱱᱚᱣᱟ ᱛᱤᱱᱟᱹᱜ ᱦᱟᱹᱵᱤᱡ ᱥᱟᱪᱟᱭ ᱟᱢ ᱜᱮ ᱞᱟᱹᱭ ᱛᱟᱵᱚᱱ ᱢᱮ᱾ ᱟᱨ ᱥᱚᱣᱟᱞ ᱡᱚᱣᱟᱵ ᱪᱮᱫ ᱞᱮᱠᱟ ᱱᱤᱛᱚᱜ ᱱᱩᱠᱤᱱ ᱠᱤᱱ ᱛᱚᱞ ᱟᱠᱟᱱᱟ, ᱱᱚᱣᱟ ᱛᱚᱞ ᱚᱠᱚᱭ ᱛᱷᱩᱨᱩ ᱛᱮ ᱞᱟᱲᱟᱜᱼᱟ? ᱟᱢᱮᱢ ᱞᱟᱲᱟᱭᱟ ᱠᱤ ᱥᱚᱢᱟᱡᱮ ᱞᱟᱲᱟᱭᱟ? ᱟᱢᱮᱢ ᱥᱟᱯᱷᱟᱭᱟ ᱠᱤ ᱥᱚᱢᱟᱡᱮ ᱥᱟᱯᱷᱟᱭᱟ? ᱟᱢ ᱞᱟᱹᱭ ᱟᱵᱚᱱ ᱢᱮ᱾ ᱵᱟᱲᱟᱭ ᱵᱟᱢ ᱵᱟᱲᱟᱭ ᱠᱟᱱᱟ ᱱᱩᱭ ᱡᱚᱞᱦᱟ ᱠᱚᱲᱟ ᱠᱟᱱᱟᱭ? ᱦᱮᱸ ᱵᱟᱹᱵᱩ, ᱟᱢ ᱫᱚ ᱟᱞᱚᱢ ᱨᱚᱲ ᱠᱟᱱᱟ, ᱤᱧ ᱠᱩᱞᱤ ᱠᱮᱫᱮᱭᱟ᱾ ᱟᱢ ᱵᱟᱢ ᱠᱮᱢᱮᱨᱟ ᱟᱹᱪᱩᱨᱚᱜᱼᱟ᱾ ᱡᱚᱞᱦᱟ ᱠᱟᱱᱟ, ᱤᱧ ᱨᱮᱱ ᱠᱟᱢᱟᱨ ᱠᱩᱲᱤ ᱠᱟᱱᱟᱭ᱾ ᱠᱮᱢᱮᱨᱟ ᱟᱹᱪᱩᱨᱚᱜᱼᱟ᱾ ᱟᱫᱚ ᱟᱢ ᱱᱚᱰᱮ ᱧᱮᱞ ᱢᱮ, ᱦᱳᱭ᱾ ᱟᱢᱟᱜ ᱥᱚᱢᱚᱨᱛᱷᱚᱱ ᱛᱮ, ᱟᱢᱟᱜ ᱦᱮᱞᱮᱯ ᱛᱮ, ᱟᱢᱟᱜ ᱜᱚᱲᱚ ᱛᱮ ᱛᱮᱦᱮᱧ ᱱᱩᱠᱤᱱᱟᱜ ᱱᱚᱣᱟ ᱥᱚᱢᱚᱥᱭᱟ ᱦᱩᱭᱱᱟ᱾ ᱟᱜᱟᱨ ᱡᱩᱫᱤ ᱟᱢᱨᱮᱱ ᱜᱤᱫᱽᱨᱟᱹ ᱚᱱᱟ ᱡᱟᱭᱜᱟ ᱨᱮ ᱢᱟᱱᱟ ᱞᱮᱠᱷᱟᱡ ᱟᱨ ᱟᱢᱨᱮᱱ ᱜᱤᱫᱽᱨᱟᱹ ᱡᱩᱫᱤ ᱚᱱᱟ ᱡᱟᱭᱜᱟ ᱨᱮᱢ ᱥᱩᱫᱷᱟᱹᱨ ᱞᱮᱠᱷᱟᱡ, ᱢᱤᱫᱴᱮᱡ ᱦᱚᱲ ᱦᱚᱯᱚᱱ ᱥᱮ ᱠᱟᱢᱟᱨ ᱦᱚᱯᱚᱱ ᱛᱟᱞᱟ ᱨᱮᱜᱮ ᱟᱢᱨᱮᱱ ᱠᱩᱲᱤᱭᱟᱜ ᱨᱤᱞᱮᱥᱚᱱ ᱡᱚᱲᱟᱣ ᱞᱮᱱᱠᱷᱟᱡ, ᱠᱳᱭ ᱛᱟᱠᱞᱤᱯ, ᱠᱳᱭ ᱦᱟᱹᱱᱤ ᱱᱟᱦᱤ ᱵᱟᱱᱛᱟ, ᱪᱮᱫ ᱦᱚᱸ ᱢᱩᱥᱠᱤᱞᱟᱜ ᱵᱟᱝ ᱵᱮᱱᱟᱣ ᱠᱚᱜᱼᱟ᱾ ᱛᱮᱦᱮᱧ ᱢᱤᱫᱴᱮᱡ ᱟᱢᱨᱮᱱ ᱠᱩᱲᱤ ᱡᱟᱶᱟᱭ ᱠᱟᱱᱟᱭ, ᱜᱤᱫᱽᱨᱟᱹ ᱢᱮᱱᱟᱜ ᱠᱚᱛᱟᱭᱟ, ᱢᱤᱫᱴᱮᱡ ᱮᱴᱟᱜ ᱡᱟᱹᱛ ᱠᱟᱱᱟᱢ, ᱮᱴᱟᱜ ᱠᱟᱥᱴ ᱨᱮ ᱟᱨᱦᱚᱸ ᱛᱮᱦᱮᱧ ᱟᱢ ᱨᱤᱥᱛᱟᱢ ᱡᱚᱲᱟᱣ ᱫᱟ᱾ ᱱᱚᱣᱟ ᱨᱮ ᱨᱤᱥᱛᱟ ᱡᱚᱲᱟᱣ ᱵᱷᱟᱨᱟ ᱥᱟᱨᱟᱥᱟᱨ ᱟᱢ ᱨᱮ ᱵᱚᱡᱷᱟ ᱯᱟᱲᱟᱣ ᱮᱱᱟ᱾ ᱟᱢ ᱪᱮᱫ ᱞᱮᱠᱟᱢ ᱵᱮᱱᱟᱣᱟ, ᱪᱮᱫ ᱞᱮᱠᱟ ᱱᱚᱰᱮᱢ ᱥᱟᱯᱷᱟᱭᱟ, ᱟᱢ ᱞᱟᱹᱭ ᱢᱮ᱾ ᱵᱟᱱᱟᱨ ᱥᱮᱫ ᱨᱮᱱ ᱜᱟᱨᱡᱮᱱ ᱟᱢ ᱮᱠᱮᱢ ᱡᱟᱦᱟᱸ ᱞᱮᱠᱟ ᱫᱚ ᱡᱟᱹᱥᱛᱤ ᱠᱟᱨᱛᱮ ᱟᱹᱰᱤᱜᱟᱱ ᱡᱟᱭᱜᱟ ᱨᱮ ᱱᱚᱝᱠᱟ ᱧᱮᱞ ᱠᱟᱱᱟ ᱡᱮ ᱵᱟᱝᱟ ᱥᱟᱱᱛᱟᱲ ᱠᱩᱲᱤ ᱠᱚ ᱢᱟᱱᱮ ᱢᱩᱥᱞᱟᱹ ᱠᱚᱲᱟ ᱥᱟᱞᱟᱜ ᱜᱮ ᱢᱟᱱᱮ ᱨᱤᱞᱮᱥᱚᱱ ᱵᱮᱱᱟᱣ ᱨᱮ ᱨᱟᱹᱥᱠᱟᱹ ᱠᱚ ᱵᱩᱡᱷᱟᱹᱣᱮᱜᱼᱟ, ᱥᱮ ᱚᱲᱟᱜ ᱦᱚᱲ ᱪᱷᱩᱴ ᱠᱚ ᱮᱢᱟ ᱠᱚ ᱠᱟᱱᱟ᱾ ᱟᱫᱚ ᱡᱤᱱᱤᱥᱴᱟ ᱫᱚ ᱱᱚᱜᱼᱚ ᱱᱚᱝᱠᱟ ᱵᱷᱚᱵᱤᱥᱥᱚᱛ ᱨᱮᱫᱚ ᱡᱮ ᱵᱟᱝᱟ ᱡᱩᱫᱤ ᱱᱩᱭ ᱠᱩᱲᱤ ᱩᱱᱤ ᱢᱩᱥᱞᱟᱹ ᱠᱚᱲᱟ ᱵᱟᱭ ᱤᱫᱤ ᱞᱮᱫᱮᱭᱟ, ᱤᱫᱤᱭᱮ ᱠᱟᱱ ᱠᱷᱟᱱ ᱢᱟ ᱴᱟᱭᱴᱮᱞ ᱠᱚᱢᱟ ᱪᱮᱫ ᱦᱚᱸ ᱵᱟᱭ ᱪᱮᱧᱡᱮᱫ ᱛᱟᱭᱟ, ᱥᱟᱱᱛᱟᱲᱟᱜ ᱜᱮ ᱫᱚᱦᱚᱭᱮᱫ ᱛᱟᱭᱟ, ᱮᱱᱠᱷᱟᱱ ᱫᱚ ᱟᱡᱟᱜ ᱢᱤᱫᱴᱤᱡ ᱯᱨᱚᱯᱷᱤᱴ ᱮ ᱧᱮᱞᱮᱜᱼᱟ᱾ ᱟᱨ ᱡᱩᱫᱤ ᱵᱟᱭ ᱤᱫᱤᱭᱮᱭᱟ, ᱮᱱᱠᱷᱟᱱ ᱫᱚ ᱱᱩᱠᱩ ᱚᱲᱟᱜ ᱦᱚᱲ ᱜᱮ ᱦᱟᱸᱜ ᱟᱫᱚ ᱠᱚ ᱯᱟᱸᱡᱟ ᱵᱟᱲᱟᱜᱼᱟ, ᱱᱩᱭ ᱜᱮᱥᱮ ᱵᱟᱝᱠᱷᱟᱱ ᱢᱤᱫᱴᱤᱡ ᱵᱟᱹᱦᱩ ᱠᱩᱲᱤ ᱠᱟᱱᱟᱭ ᱱᱟᱦᱟᱜ᱾ ᱟᱫᱚ ᱱᱩᱠᱩ ᱚᱲᱟᱜ ᱦᱚᱲ ᱜᱮ ᱱᱚᱝᱠᱟ ᱠᱚ ᱯᱟᱸᱡᱟ ᱵᱟᱲᱟᱭᱟ ᱡᱮ ᱵᱟᱝᱟ ᱥᱟᱺᱜᱤᱧ ᱫᱷᱟᱨᱟ ᱨᱮᱞᱮ ᱡᱟᱶᱟᱭ ᱛᱟᱞᱮᱭᱟ, ᱦᱚᱲ ᱟᱞᱚ ᱠᱚ ᱴᱷᱤᱠᱟᱹ ᱠᱟᱜ ᱢᱟ ᱱᱩᱭ ᱵᱟᱨᱮᱛᱮ, ᱡᱮ ᱱᱚᱝᱠᱟᱱ ᱜᱮ ᱛᱟᱞᱮᱭᱟᱭ ᱦᱚᱯᱚᱱ ᱮᱨᱟ ᱥᱮ ᱱᱷᱟᱝᱠᱟᱱ ᱜᱮ ᱛᱟᱞᱮᱭᱟᱭ᱾ ᱟᱫᱚ ᱡᱩᱫᱤ ᱱᱚᱣᱟ ᱠᱚ ᱵᱟᱫ ᱠᱟᱛᱮ ᱫᱚ ᱱᱩᱭ ᱜᱤᱫᱽᱨᱟᱹ ᱜᱮ ᱥᱚᱴᱷᱤᱠ ᱫᱷᱟᱨᱟ ᱡᱩᱫᱤᱢ ᱜᱟᱭᱤᱰ ᱠᱮᱭᱟ ᱜᱤᱫᱽᱨᱟᱹ ᱧᱚᱜ ᱨᱮ, ᱥᱮ ᱦᱟᱨᱟᱜ ᱚᱵᱚᱛᱟ ᱨᱮ ᱡᱩᱫᱤ ᱥᱚᱴᱷᱤᱠ ᱫᱷᱟᱨᱟᱢ ᱜᱟᱭᱤᱰ ᱠᱮ ᱠᱷᱟᱱ ᱫᱚ, ᱮᱱᱠᱷᱟᱱ ᱩᱱᱤ ᱫᱚ ᱱᱚᱣᱟ ᱞᱟᱭᱤᱱ ᱨᱮ ᱪᱟᱞᱟᱣ ᱜᱮ ᱵᱟᱭ ᱪᱟᱞᱟᱣ ᱠᱚᱜᱼᱟ ᱥᱮ᱾ ᱩᱱᱤ ᱦᱚᱸᱛᱚ ᱢᱤᱫᱴᱤᱡ ᱮ ᱴᱷᱤᱠᱟᱹ ᱠᱟᱜ ᱜᱮᱭᱟ᱾ ᱟᱨ ᱛᱤᱱᱟᱹᱜ ᱜᱟᱱ ᱱᱚᱝᱠᱟᱱ ᱢᱮᱴᱟᱨ ᱯᱮ ᱧᱮᱞ ᱠᱟᱜᱼᱟ ᱡᱮ ᱵᱟᱝᱟ ᱢᱩᱥᱞᱟᱹ ᱠᱩᱲᱤ ᱥᱟᱱᱛᱟᱲ ᱠᱚᱲᱟ ᱴᱷᱮᱱ ᱠᱚ ᱡᱟᱶᱟᱭᱚᱜ ᱠᱟᱱᱟ ᱟᱠᱚᱣᱟᱜ ᱤᱪᱪᱷᱟᱹ ᱛᱮ, ᱥᱮ ᱩᱱᱠᱩ ᱥᱟᱞᱟᱜ ᱢᱤᱫᱴᱤᱡ ᱥᱟᱹᱜᱟᱹᱭ ᱵᱮᱱᱟᱣ ᱠᱟᱛᱮ ᱢᱮᱱᱟᱜ ᱟᱠᱟᱫ ᱠᱚᱣᱟ? ᱟᱹᱰᱤ 100 ᱨᱮ ᱵᱟᱨ ᱯᱮ ᱦᱚᱲ ᱜᱮ᱾ ᱟᱨ ᱵᱟᱠᱷᱟᱱ ᱦᱚᱞᱟ ᱢᱟᱦᱫᱮᱨ ᱢᱤᱫᱴᱤᱡ ᱠᱷᱚᱵᱚᱨ ᱪᱟᱞᱟᱣ ᱮᱱᱟ ᱡᱮ ᱵᱟᱝᱟ ᱵᱟᱝᱞᱟᱫᱮᱥ ᱠᱷᱚᱱ ᱟᱵᱚ ᱥᱟᱱᱛᱟᱲ ᱠᱚᱲᱟ ᱢᱤᱫᱴᱤᱡ ᱢᱩᱥᱞᱟᱹ ᱠᱩᱲᱤ ᱟᱹᱜᱩ ᱠᱮᱫᱮᱭᱟᱭ᱾ ᱟᱫᱚ ᱱᱚᱜᱼᱚ ᱱᱟ ᱫᱚ ᱢᱤᱫᱴᱤᱡ ᱜᱮ ᱠᱷᱚᱵᱚᱨ ᱧᱮᱞ ᱮᱱᱟ ᱱᱟᱦᱟᱜ ᱥᱳᱥᱟᱞ ᱢᱤᱰᱤᱭᱟ ᱨᱮ᱾ ᱵᱟᱹᱠᱤ ᱟᱨ ᱱᱚᱝᱠᱟᱱ ᱵᱷᱤᱰᱤᱭᱳ ᱫᱚ ᱟᱹᱰᱤ ᱜᱟᱱ ᱮᱢ ᱧᱟᱢᱟ ᱡᱮ ᱵᱟᱝᱟ ᱡᱟᱦᱟᱸ ᱫᱚ ᱥᱟᱱᱛᱟᱲ ᱠᱩᱲᱤ ᱢᱩᱥᱞᱟᱹ ᱠᱚᱲᱟ, ᱥᱟᱱᱛᱟᱲ ᱠᱩᱲᱤ ᱢᱩᱥᱞᱟᱹ ᱠᱚᱲᱟ᱾ ᱟᱫᱚ ᱱᱚᱜᱼᱚ ᱱᱟ ᱠᱚᱜᱮ ᱵᱩᱡᱷᱟᱹᱣ ᱫᱚᱨᱠᱟᱨ᱾ ᱟᱨ ᱱᱚᱣᱟ ᱫᱚ ᱜᱤᱫᱽᱨᱟᱹ ᱥᱩᱢᱩᱝ ᱫᱳᱥ ᱞᱮᱠᱷᱟᱱ ᱫᱚ ᱵᱟᱭ ᱜᱟᱱᱚᱜᱼᱟ, ᱱᱚᱣᱟ ᱫᱚ ᱟᱭᱳᱼᱵᱟᱵᱟᱣᱟᱜ ᱦᱚᱸ ᱠᱤᱪᱷᱩ ᱡᱤᱢᱢᱮᱫᱟᱨᱤ ᱢᱮᱱᱟᱜᱼᱟ᱾ ᱡᱟᱦᱟᱸ ᱞᱮᱠᱟ ᱫᱚᱠᱚ ᱞᱟᱹᱭᱟ ᱜᱤᱫᱽᱨᱟᱹ ᱜᱮ ᱵᱟᱭ ᱵᱩᱡᱷᱟᱹᱜ ᱠᱟᱱᱟ᱾ ᱜᱤᱫᱽᱨᱟᱹ ᱡᱩᱫᱤ ᱥᱚᱴᱷᱤᱠ ᱜᱟᱭᱤᱰ ᱞᱟᱭᱤᱱ ᱮᱢ ᱮᱢᱟᱭᱟ ᱟᱢ, ᱮᱱᱠᱷᱟᱱ ᱫᱚ ᱜᱤᱫᱽᱨᱟᱹ ᱫᱚ ᱴᱷᱤᱠᱚᱜ ᱜᱮ ᱛᱟᱢᱟᱭ᱾ ᱪᱮᱫᱟᱜ ᱥᱮ ᱡᱟᱹᱥᱛᱤ ᱢᱟ ᱵᱟᱝᱟ ᱥᱮ, 100 ᱨᱮ 30 ᱡᱚᱱ ᱜᱟᱱ ᱜᱮ ᱠᱩᱲᱤ ᱠᱚ ᱱᱚᱝᱠᱟᱜ ᱠᱟᱱᱟ ᱥᱮ 20 ᱡᱚᱱ ᱜᱟᱱ ᱜᱮᱠᱚ ᱱᱚᱝᱠᱟᱜ ᱠᱟᱱᱟ, ᱟᱨ ᱵᱟᱫ ᱵᱟᱹᱠᱤ ᱵᱟᱠᱚ ᱚᱱᱠᱟᱜ ᱠᱟᱱᱟ᱾ ᱮᱱᱠᱷᱟᱱ ᱩᱱᱠᱩ ᱫᱚ ᱥᱚᱴᱷᱤᱠ ᱜᱟᱭᱤᱰᱞᱟᱭᱤᱱ ᱢᱮᱱᱟᱜ ᱟᱠᱟᱫ ᱛᱟᱠᱚᱣᱟ ᱚᱲᱟᱜ ᱨᱮ, ᱥᱮ ᱩᱱᱠᱩ ᱫᱚ ᱱᱚᱝᱠᱟ ᱪᱷᱩᱴ ᱵᱟᱠᱚ ᱮᱢ ᱟᱠᱟᱫ ᱠᱚᱣᱟ ᱚᱲᱟᱜ ᱨᱮ᱾ ᱛᱚ ᱱᱚᱜᱼᱚ ᱱᱟ ᱠᱚᱜᱮ ᱟᱭᱳᱼᱵᱟᱵᱟ ᱦᱚᱸ ᱵᱩᱡᱷᱟᱹᱣ ᱫᱚᱨᱠᱟᱨ ᱟᱨ ᱠᱩᱲᱤ ᱠᱚᱦᱚᱸ ᱵᱩᱡᱷᱟᱹᱣ ᱫᱚᱨᱠᱟᱨ ᱡᱮ ᱵᱟᱨ ᱵᱟᱨ ᱱᱚᱣᱟ ᱡᱤᱱᱤᱥ ᱪᱮᱫᱟᱜ ᱦᱩᱭᱩᱜ ᱠᱟᱱᱟ, ᱴᱟᱨᱜᱮᱴ ᱮᱫ ᱵᱚᱱᱟ ᱠᱚ ᱥᱮ, ᱱᱚᱜᱼᱚ ᱱᱟ ᱦᱩᱭᱩᱜ ᱠᱟᱱᱟ ᱡᱤᱱᱤᱥᱴᱟᱜ ᱫᱚ᱾ ᱟᱫᱚ ᱱᱚᱜᱼᱚ ᱱᱟ ᱜᱮ ᱵᱩᱡᱷᱟᱹᱣ ᱥᱩᱡᱷᱟᱹᱣ ᱫᱚᱨᱠᱟᱨ᱾ ᱟᱨ ᱱᱚᱣᱟ ᱵᱟᱵᱚᱫ ᱛᱮ ᱟᱯᱮ ᱪᱮᱫ ᱯᱮ ᱞᱟᱹᱭᱟ ᱡᱮ ᱵᱟᱝᱟ ᱵᱟᱨ ᱵᱟᱨ ᱪᱮᱫᱟᱜ ᱦᱩᱭᱩᱜ ᱠᱟᱱᱟ ᱢᱩᱥᱞᱟᱹ ᱠᱚᱲᱟ ᱥᱟᱞᱟᱜ ᱜᱮ? ᱮᱱᱠᱷᱟᱱ ᱫᱚ ᱱᱚᱣᱟ ᱨᱮ ᱡᱟᱦᱟᱱᱟᱜ ᱜᱮ ᱠᱚᱢᱮᱱᱴ ᱟᱯᱮ ᱱᱤᱦᱟᱹᱛᱤ᱾ ᱟᱨ ᱛᱟᱦᱚᱞᱮ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱱᱚᱝᱠᱟ ᱜᱮᱵᱚᱱ ᱧᱟᱯᱟᱢᱟᱵᱚᱱ ᱱᱮᱠᱥᱴ ᱵᱷᱤᱰᱤᱭᱳ ᱨᱮ᱾